ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷ᱾ ᱛᱮᱦᱮᱧ ᱟᱯᱮ ᱴᱷᱮᱱ ᱱᱤᱭᱩᱡᱽ ᱤᱧ ᱟᱹᱜᱩ ᱟᱠᱟᱫᱼᱟ ᱡᱮ ᱢᱤᱫᱴᱤᱡ ᱠᱚᱲᱟ ᱟᱨ ᱢᱤᱫᱴᱤᱡ ᱵᱟᱹᱦᱩ ᱠᱩᱲᱤ ᱤᱫᱤ ᱠᱟᱛᱮ ᱟᱹᱠᱤᱱ ᱫᱩᱞᱟᱹᱲ ᱥᱟᱹᱜᱟᱹᱭ ᱡᱟᱦᱟᱸ ᱟᱹᱠᱤᱱ ᱠᱤᱱ ᱛᱚᱯᱚᱞ ᱞᱟᱜᱼᱟ ᱜᱤᱫᱽᱨᱟᱹ ᱠᱚ ᱛᱟᱦᱮᱱ ᱛᱩᱞᱩᱡ᱾ ᱛᱚ ᱴᱚᱞᱟ ᱨᱮᱱ ᱦᱚᱲ ᱟᱨ ᱠᱩᱲᱤ ᱟᱡ ᱡᱟᱶᱟᱭ ᱢᱮᱥᱟ ᱠᱟᱛᱮ ᱠᱚ ᱥᱟᱵ ᱟᱠᱟᱫ ᱠᱤᱱᱟ᱾ ᱛᱚ ᱚᱱᱟᱜᱮ ᱪᱮᱫ ᱠᱚᱠᱚ ᱵᱤᱪᱟᱹᱨ ᱟᱠᱟᱫᱼᱟ, ᱟᱯᱮ ᱱᱚᱣᱟ ᱵᱷᱤᱰᱤᱭᱳ ᱯᱮ ᱧᱮᱞ ᱞᱮᱠᱷᱟᱱ ᱯᱮ ᱵᱟᱲᱟᱭ ᱫᱟᱲᱮᱭᱟᱜᱼᱟ᱾ ᱠᱩᱲᱤ ᱫᱚ ᱦᱩᱭᱩᱜ ᱠᱟᱱᱟ ᱢᱟᱱᱤᱠᱯᱩᱨ ᱟᱨ ᱠᱚᱲᱟ ᱫᱚ ᱦᱩᱭᱩᱜ ᱠᱟᱱᱟ ᱦᱟᱲᱫᱤᱜᱷᱟᱨ ᱪᱤᱨᱩᱴᱚᱞᱟ ᱨᱮᱱ᱾ ᱰᱤᱥᱴᱨᱤᱠᱴ ᱦᱩᱭᱩᱜ ᱠᱟᱱᱟ ᱥᱟᱦᱮᱵᱽᱜᱚᱸᱡᱽ ᱵᱟᱠᱩᱞᱤᱭᱟᱹ, ᱛᱚ ᱡᱷᱟᱲᱠᱷᱚᱸᱰ ᱥᱴᱮᱴ ᱨᱮ ᱯᱟᱲᱟᱜ ᱠᱟᱱᱟ᱾ ᱫᱮᱞᱟ ᱵᱚ ᱢᱟᱲᱟᱝ ᱥᱮᱫ ᱧᱮᱞ ᱯᱮ᱾ ᱱᱤᱛᱚᱜ ᱫᱚ ᱱᱟᱣᱟ, ᱚᱠᱚᱭ ᱫᱚ ᱞᱟᱦᱟ ᱯᱩᱨᱟᱱᱟ ᱣᱟᱞᱟ ᱡᱟᱶᱟᱭ ᱫᱚ ᱱᱚᱜᱼᱚᱭ ᱱᱩᱭ ᱠᱚᱲᱟ, ᱱᱩᱭ ᱯᱩᱫᱽᱨᱟᱹ ᱠᱚ ᱢᱮᱛᱟᱭᱟ, ᱱᱩᱭ ᱫᱚ ᱠᱟᱹᱢᱤ ᱪᱟᱞᱟᱣ ᱞᱮᱱᱟ᱾ ᱟᱫᱚ ᱦᱮᱡ ᱮᱱᱟ ᱡᱮᱭᱥᱮ ᱠᱤ ᱠᱟᱹᱢᱤ ᱠᱷᱚᱱ, ᱛᱚᱵᱮ ᱟᱡ ᱵᱟᱹᱦᱩ ᱢᱟᱭ ᱡᱟᱶᱟᱭᱮᱱᱟ᱾ ᱛᱚᱵᱮ ᱱᱩᱭᱟᱜ ᱰᱤᱢᱟᱱᱰ ᱟᱸᱡᱚᱢ ᱛᱟᱭ ᱯᱮ᱾ ᱛᱚᱵᱮ ᱫᱚ ᱵᱟᱱᱟᱨᱟᱜ ᱧᱮᱞ ᱤᱧ᱾ ᱱᱚᱣᱟ ᱫᱚ ᱥᱟᱹᱦᱤ ᱠᱟᱛᱷᱟᱧ ᱞᱟᱹᱭᱫᱟ᱾ ᱪᱟᱦᱮ ᱡᱤᱣᱤ ᱤᱧᱟᱹᱜ ᱪᱟᱞᱟᱜ, ᱪᱟᱦᱮ ᱚᱠᱚᱭᱟᱜ ᱪᱟᱞᱟᱜ, ᱚᱱᱟ ᱫᱚ ᱤᱧ ᱵᱟᱹᱧ ᱵᱟᱲᱟᱭᱟ᱾ ᱯᱩᱨᱟᱹᱣ ᱫᱚᱧ ᱱᱚᱣᱟ ᱫᱚ ᱥᱟᱹᱨᱤᱱᱟᱜ᱾ ᱯᱚᱭᱥᱟ ᱞᱮᱠᱷᱟᱭ ᱢᱮ, ᱯᱚᱭᱥᱟ᱾ ᱟᱯᱮ ᱴᱷᱮᱡ ᱫᱚ᱾ 3000᱾ 3200 ᱴᱟᱠᱟ ᱮᱢ ᱢᱮ᱾ ᱛᱤᱱᱟᱹᱜ? ᱟᱨ 800, 800 ᱵᱟᱹᱱᱩᱜᱼᱟ, ᱟᱨ ᱢᱤᱫᱴᱮᱡ ᱢᱟᱞᱟ ᱵᱟᱹᱱᱩᱜᱼᱟ᱾ ᱦᱮᱸ, ᱢᱟᱞᱟ ᱵᱟᱨᱭᱟ ᱞᱟᱹᱭ ᱞᱮᱫᱟ ᱛᱚ᱾ ᱚᱱᱟ ᱫᱚ ᱡᱟᱹᱨᱩᱲ ᱠᱤᱱ ᱵᱷᱟᱸᱜᱟᱣ ᱵᱟᱹᱲᱤᱡ ᱠᱮᱫᱟ᱾ ᱚᱠᱚᱭ ᱧᱮᱞᱮᱭᱟ? ᱯᱟᱥᱮ ᱚᱠᱚᱭ ᱛᱟᱭᱚᱢ ᱠᱟᱱ ᱠᱷᱟᱱ ᱪᱮᱫ ᱞᱮᱠᱟᱭ ᱧᱮᱞᱮᱭᱟ? 1200, 1000 ᱜᱮ ᱯᱩᱨᱟᱹ ᱦᱩᱭᱩᱜᱼᱟ ᱚᱱᱟ᱾ 1000 ᱢᱤᱫᱴᱮᱡ ᱢᱟᱞᱟ᱾ ᱟᱪᱪᱷᱟ, ᱛᱷᱤᱨᱚᱜ ᱯᱮ, ᱴᱷᱤᱠ ᱜᱮᱭᱟ᱾ ᱵᱮᱞᱟ ᱠᱩᱲᱤ ᱠᱚ ᱧᱟᱢᱚᱜᱼᱟ, ᱞᱚᱠᱰᱟᱣᱩᱱ᱾ ᱦᱮᱸ, ᱛᱷᱤᱨᱚᱜ ᱯᱮ᱾ ᱛᱷᱤᱨᱚᱜ ᱯᱮ᱾ ᱛᱷᱤᱨᱚᱜ ᱯᱮ᱾ ᱡᱮ ᱱᱩᱠᱤᱱ ᱢᱟ ᱵᱟᱱᱟᱨ ᱠᱟᱱ ᱜᱮᱭᱟ ᱠᱤᱱ ᱠᱩᱢᱵᱽᱲᱩ ᱢᱟ᱾ ᱛᱷᱤᱨᱚᱜ ᱯᱮ, ᱛᱷᱤᱨᱚᱜ ᱯᱮ᱾ ᱱᱩᱠᱤᱱ ᱢᱟ ᱢᱤᱫᱴᱮᱡ ᱢᱟ ᱵᱟᱹᱠᱤᱱ ᱰᱟᱸᱰᱚᱢᱚᱜ ᱠᱟᱱᱟ᱾ ᱠᱚᱲᱟ ᱢᱚᱛᱚ ᱫᱚ ᱵᱟᱭ ᱰᱟᱸᱰᱚᱢᱚᱜ ᱠᱟᱱᱟ᱾ ᱵᱟᱱᱟᱨ ᱦᱚᱲ ᱠᱤᱱ ᱰᱟᱸᱰᱚᱢᱚᱜ ᱠᱟᱱᱟ, ᱵᱟᱱᱟᱨ ᱠᱟᱱ ᱜᱮᱭᱟ ᱠᱤᱱ ᱠᱩᱢᱵᱽᱲᱩ᱾ ᱢᱟᱨᱟᱝ ᱜᱤᱨᱦᱟᱹᱛ ᱨᱮᱱ ᱦᱚᱯᱚᱱ, ᱜᱚᱜᱚ ᱵᱟᱵᱟ, ᱟᱯᱮ ᱱᱚᱰᱮ ᱵᱟᱱᱟᱨ ᱯᱟᱹᱴᱤ ᱨᱮᱱ ᱡᱟᱶᱟᱭ ᱠᱚ ᱢᱮᱥᱟᱜᱼᱟ᱾ ᱟᱨ ᱪᱮᱫ ᱞᱮᱠᱟᱛᱮ ᱟᱯᱮ ᱟᱠᱚ ᱨᱮᱱ ᱦᱚᱯᱚᱱ ᱯᱮ ᱨᱟᱲᱟᱭᱮᱫ ᱠᱚᱣᱟ? ᱟᱨ ᱵᱟᱯᱮ ᱨᱟᱲᱟᱭᱮᱫ ᱠᱚ ᱠᱷᱟᱡ ᱱᱤᱛᱚᱜ ᱜᱮ ᱢᱟᱭᱟᱢ ᱵᱟᱹᱭ ᱵᱟᱹᱭ ᱛᱮ ᱟᱹᱛᱩ ᱨᱮᱜᱮ ᱛᱟᱦᱮᱱᱟ᱾ ᱦᱚᱲ ᱫᱚ ᱪᱮᱫ ᱵᱤᱪᱟᱹᱨ ᱠᱟᱛᱮ ᱟᱹᱛᱩ ᱦᱚᱲ ᱱᱚᱰᱮ ᱜᱮᱞᱮ ᱛᱟᱦᱮᱱᱟ ᱥᱮ ᱪᱮᱫ? ᱟᱞᱮ ᱦᱚᱲ ᱞᱮ ᱡᱤᱢᱟᱹᱭᱟ ᱵᱟᱠᱚ ᱛᱟᱦᱮᱸ᱾ ᱛᱮᱨᱮ ᱵᱮᱲᱟ ᱨᱮ ᱜᱤᱨᱦᱟᱹᱛ, ᱟᱯᱮ ᱱᱚᱰᱮ ᱯᱚᱭᱥᱟ ᱛᱤᱱᱟᱹᱜ ᱠᱟᱛᱮ ᱡᱚᱨᱤᱢᱟᱱᱟ ᱦᱤᱥᱟᱹᱵ ᱵᱮᱱ ᱟᱨ ᱱᱚᱰᱮ ᱡᱚᱢᱟ ᱵᱮᱱ᱾ ᱠᱩᱲᱤ ᱥᱮᱫ ᱨᱮᱱ ᱫᱚ ᱰᱟᱸᱰ ᱨᱮ ᱮᱢᱟ᱾ ᱵᱟᱱᱟᱨ ᱥᱮᱫ ᱨᱮᱱ ᱰᱟᱸᱰ ᱠᱤᱱ ᱮᱢᱟ᱾ ᱠᱩᱲᱤ ᱥᱮᱫ ᱨᱮᱱ ᱰᱟᱸᱰ ᱨᱮ ᱮᱢᱟ, ᱫᱚᱵᱲᱟ ᱫᱚ ᱪᱤᱠᱟᱹᱛᱮ ᱠᱩᱲᱤ ᱥᱮᱫ ᱨᱮᱱ ᱮᱢᱟ? ᱟᱨᱮ, ᱩᱱᱤ ᱫᱚᱵᱲᱟ ᱫᱚ ᱠᱚᱲᱟᱣᱟᱜ ᱠᱟᱱᱟ᱾ ᱚᱱᱟ ᱫᱚ ᱫᱚᱵᱲᱟᱣᱟᱜ ᱠᱟᱱᱟ, ᱫᱚᱵᱲᱟ ᱠᱟᱱᱟ᱾ ᱫᱚᱵᱲᱟ ᱫᱚ ᱠᱚᱲᱟᱣᱟᱜ ᱠᱟᱱᱟ᱾ ᱰᱟᱸᱰ ᱫᱚ ᱵᱷᱟᱞᱮ ᱠᱩᱲᱤ ᱥᱮᱫ ᱨᱮᱱ ᱦᱚᱸᱭ ᱮᱢ ᱫᱟᱲᱮᱭᱟᱜᱼᱟ᱾ ᱵᱟᱱᱟ ᱦᱚᱲ ᱪᱚᱜ ᱠᱟᱱ ᱛᱟᱹᱠᱤᱱ ᱰᱟᱸᱰ ᱮᱢ ᱫᱟᱲᱮᱭᱟᱜᱼᱟ᱾ ᱚᱱᱟ ᱰᱟᱸᱰ ᱨᱮ ᱫᱚᱵᱲᱟ ᱪᱤᱠᱟᱹᱛᱮ ᱮᱢᱟ ᱠᱩᱲᱤ ᱥᱮᱫ ᱨᱮᱱ? ᱟᱨ ᱵᱟᱠᱷᱟᱱ ᱱᱚᱣᱟ ᱫᱤᱱ ᱵᱟᱝ ᱫᱤᱱ ᱫᱚ ᱚᱦᱚᱜᱼᱟ, ᱚᱦᱚᱜᱼᱟ, ᱱᱩᱭ ᱦᱚᱸ ᱢᱮᱱᱟ ᱵᱟᱹᱧ ᱮᱢ ᱫᱟᱲᱮᱭᱟᱜ ᱠᱟᱱᱟ, ᱦᱟᱹᱱᱤ ᱢᱮᱱᱟ ᱵᱟᱹᱧ ᱮᱢ ᱫᱟᱲᱮᱭᱟᱜ ᱠᱟᱱᱟ᱾ ᱵᱟᱵᱮᱱ ᱮᱢ ᱫᱟᱲᱮᱭᱟᱜ ᱠᱷᱟᱡ, ᱟᱨ ᱵᱟᱯᱮ ᱛᱤᱸᱜᱩ ᱫᱟᱲᱮᱭᱟᱜ ᱠᱷᱟᱡ, ᱟᱯᱮ ᱥᱤᱫᱷᱟᱹ ᱛᱮ ᱡᱤᱢᱟᱹᱣᱟᱭᱟ᱾ ᱟᱨ ᱚᱱᱛᱮ ᱪᱮᱫ ᱦᱩᱭᱩᱜᱼᱟ ᱵᱟᱝ ᱦᱩᱭᱩᱜᱼᱟ, ᱩᱱ ᱡᱚᱠᱷᱚᱱ ᱟᱠᱚ ᱡᱟᱦᱟᱸ ᱦᱚᱲ ᱨᱚᱲ ᱞᱟᱹᱜᱤᱫ ᱵᱚᱛᱚᱨ ᱫᱚ ᱵᱟᱝ ᱠᱟᱱᱟ᱾ ᱪᱮᱫᱟᱜ ᱡᱮ ᱠᱟᱹᱥᱩᱨ ᱫᱚ ᱠᱟᱹᱥᱩᱨ ᱠᱟᱱᱟ, ᱱᱩᱱᱟᱹᱜ ᱫᱤᱱ ᱠᱷᱚᱱ ᱵᱤᱪᱟᱹᱨ ᱵᱤᱪᱟᱹᱨ ᱛᱮ ᱱᱚᱣᱟ ᱪᱤᱨᱩ ᱴᱚᱞᱟ ᱨᱮ ᱵᱤᱪᱟᱹᱨ ᱦᱟᱲᱟᱢ ᱨᱮᱱᱟᱜ ᱟᱹᱰᱤ ᱰᱷᱮᱨ ᱵᱟᱹᱦᱩ ᱠᱩᱲᱤ ᱠᱚ ᱵᱮᱡᱟᱹᱨ ᱪᱟᱵᱟᱣ ᱠᱟᱱᱟ᱾ ᱡᱮ ᱟᱯᱮ ᱪᱤᱨᱩᱴᱚᱞᱟ ᱨᱮᱱ ᱠᱚᱲᱟ ᱵᱟᱠᱷᱨᱟ ᱡᱟᱹᱱᱤᱡ ᱵᱟᱨᱦᱮ ᱨᱮᱱ ᱵᱟᱹᱦᱩ ᱠᱩᱲᱤ ᱵᱟᱠᱚ ᱧᱟᱢᱮᱫ ᱠᱚᱣᱟ, ᱡᱚᱞᱦᱟ ᱠᱚᱠᱚ ᱧᱟᱢᱮᱫ ᱠᱚᱣᱟ ᱦᱚᱲ ᱨᱮᱱ᱾ ᱟᱨ ᱥᱮ ᱟᱯᱮ ᱪᱤᱨᱩᱴᱚᱞᱟ ᱨᱮᱱ ᱠᱚᱲᱟ ᱡᱮ ᱦᱚᱲ ᱵᱟᱯᱮ ᱧᱟᱢ ᱫᱟᱲᱮᱭᱟᱠᱚ ᱠᱟᱱᱟ, ᱪᱮᱫ ᱞᱮᱠᱟᱱ ᱦᱚᱲ ᱠᱟᱱᱟ ᱯᱮ? ᱟᱫᱚ ᱚᱠᱚᱭ ᱵᱟᱹᱦᱩ ᱠᱩᱲᱤ ᱠᱚ ᱠᱚᱲᱟ ᱠᱚ ᱧᱮᱞ ᱠᱚᱣᱟ? ᱜᱚᱴᱟ ᱫᱤᱥᱚᱢ ᱨᱮᱱ ᱡᱚᱞᱦᱟ ᱴᱷᱮᱡ ᱠᱚ ᱪᱟᱞᱟᱜ ᱠᱟᱱᱟ᱾ ᱟᱨ ᱡᱮ ᱟᱯᱮ ᱛᱤᱱᱟᱹᱜ ᱪᱮᱦᱨᱟ ᱪᱮᱦᱨᱟ ᱠᱚᱲᱟ, ᱛᱤᱱᱟᱹᱜ ᱢᱟᱨᱟᱝ ᱞᱟᱹᱴᱩ ᱞᱟᱹᱴᱩ ᱡᱷᱟᱹᱞᱤ ᱨᱮ ᱱᱤᱛᱚᱜ ᱜᱷᱟᱨᱚᱸᱡᱽ ᱥᱩᱫᱷᱟᱹ ᱪᱟᱵᱟᱭᱮᱱ ᱛᱟᱢᱟ, ᱫᱟᱜ ᱨᱮ ᱯᱩᱥᱠᱟᱹᱣ ᱮᱱᱟ᱾ ᱟᱢ ᱫᱚ ᱱᱤᱛᱚᱜ ᱵᱟᱧᱪᱟᱣ ᱡᱟᱭᱜᱟ ᱫᱚ ᱵᱟᱹᱱᱩᱜ ᱛᱟᱢᱟ, ᱡᱟᱦᱟᱸ ᱞᱮᱠᱟ ᱵᱟᱲᱟ ᱜᱮ, ᱟᱨ ᱵᱟᱠᱷᱟᱱ ᱥᱤᱫᱷᱟᱹ ᱠᱚ ᱜᱚᱡ ᱵᱮᱱᱟ᱾ ᱡᱩᱫᱤ ᱰᱟᱲ ᱵᱟᱵᱮᱱ ᱮᱢ ᱠᱷᱟᱱ ᱠᱚ ᱜᱚᱡ ᱵᱮᱱ ᱜᱮᱭᱟ᱾ ᱡᱟᱦᱟᱸᱭ ᱡᱤᱢᱟᱹ ᱵᱮᱱ, ᱡᱤᱢᱟᱹ ᱵᱮᱱ ᱠᱷᱟᱱ ᱫᱚ ᱪᱮᱫ ᱪᱟᱵᱟᱭᱟ? ᱦᱚᱲᱟᱜ ᱨᱚᱲ ᱵᱚᱛᱚᱨ ᱠᱟᱛᱮ ᱫᱚ ᱵᱚᱛᱚᱨ ᱫᱚ ᱵᱟᱝ ᱦᱩᱭᱩᱜᱼᱟ᱾ ᱟᱵᱮᱱ ᱰᱟᱲ ᱵᱮᱱ ᱮᱢ ᱨᱮᱦᱚᱸ ᱯᱟᱹᱴᱤ ᱨᱮᱱ ᱡᱟᱶᱟᱭ᱾ ᱟᱨ ᱫᱚᱵᱲᱟ ᱟᱢ ᱡᱟᱶᱟᱭ ᱪᱟᱵᱟ᱾ ᱩᱱᱟᱹᱜ ᱠᱟᱡᱟᱠ ᱠᱚ ᱵᱟᱹᱲᱤᱡ ᱟᱠᱟᱫᱟ, ᱥᱟᱞᱟ ᱵᱤᱯᱞᱚᱵ ᱦᱟᱸᱥᱫᱟ ᱢᱤᱫᱴᱮᱡ ᱡᱤᱱᱤᱥ ᱦᱚᱸ ᱵᱟᱠᱚ ᱮᱢᱟ ᱪᱤᱨᱩᱴᱚᱞᱟ ᱨᱮ᱾ ᱢᱟᱹᱡᱷᱤ ᱴᱚᱞᱟ ᱠᱚ ᱪᱩᱱᱟᱹ ᱠᱚ ᱛᱟᱦᱮᱸ ᱞᱮᱱᱟ, ᱚᱸᱰᱮ ᱠᱷᱚᱱ ᱞᱮ ᱤᱫᱤ ᱠᱮᱫᱟ ᱟᱨ ᱞᱮ ᱵᱟᱯᱞᱟ ᱨᱮ ᱰᱨᱳᱱ ᱠᱚᱠᱚ ᱦᱟᱛᱟᱣ ᱠᱮᱫ ᱠᱚᱣᱟ, ᱩᱱᱟᱹᱜ ᱵᱟᱹᱲᱤᱡ ᱠᱚ ᱢᱮᱛᱟ ᱠᱚᱣᱟ᱾ ᱚᱠᱚᱭ ᱪᱮᱫ ᱠᱚ ᱪᱟᱞᱟᱣ ᱵᱟᱲᱟ ᱠᱟᱛᱮ ᱚᱠᱚᱭ ᱵᱟᱯᱞᱟ ᱯᱟᱨᱚᱢ ᱠᱟᱫᱟ? ᱮᱠᱮᱱ ᱢᱟᱹᱡᱷᱤ ᱴᱚᱞᱟ ᱨᱮ ᱯᱟᱨᱚᱢ ᱠᱟᱫᱟ᱾ ᱩᱱᱟᱹᱜ ᱵᱟᱹᱲᱤᱡ ᱠᱚ ᱢᱮᱛᱟ ᱠᱚᱣᱟ᱾ ᱟᱨᱮ ᱩᱱᱟᱹᱜ ᱫᱤᱱ ᱨᱮ ᱵᱟᱹᱦᱩ ᱠᱩᱲᱤᱭᱟᱜ ᱱᱚᱢᱵᱚᱨ ᱮᱢ ᱞᱟᱜᱟᱣ ᱠᱟᱫᱟ, ᱩᱱ ᱡᱚᱠᱷᱮᱡ ᱜᱮ ᱪᱮᱫᱟᱜ ᱵᱟᱢ ᱴᱷᱤᱠ ᱫᱟᱲᱮᱭᱟᱜ ᱥᱟᱹᱦᱤ ᱡᱩᱦᱤ ᱨᱮ? ᱟᱨ ᱚᱸᱰᱮ ᱵᱤᱪᱟᱹᱨ ᱩᱛᱟᱹᱨ ᱮᱱᱟ, ᱵᱤᱪᱟᱹᱨ ᱦᱚᱸᱠᱚ ᱦᱟᱨᱟᱣ ᱮᱱᱟ᱾ ᱦᱚᱸ, ᱢᱟᱱᱮ ᱠᱟᱹᱥᱩ ᱠᱟᱱ ᱛᱟᱯᱮᱭᱟ᱾ ᱢᱮᱱ ᱠᱚ ᱯᱟᱹᱴᱤ ᱩᱰᱩᱠ ᱛᱟᱠᱚᱣᱟ, ᱪᱮᱫ ᱞᱮᱠᱟ ᱠᱚ ᱟᱹᱥᱩᱞ ᱫᱟᱲᱮᱭᱟᱠᱚ ᱠᱟᱱᱟ᱾ ᱟᱫᱚ ᱡᱟᱦᱟᱸᱭ ᱵᱤᱪᱟᱹᱨᱟ ᱩᱱᱤ ᱫᱚ ᱡᱮ ᱯᱷᱟᱞᱱᱟ ᱱᱚᱝᱠᱟ ᱨᱚᱲ ᱠᱮᱫ ᱠᱷᱟᱱ ᱱᱚᱝᱠᱟ ᱦᱩᱭ ᱠᱟᱱᱟ᱾ ᱤᱧ ᱫᱚ ᱵᱟᱹᱧ ᱨᱚᱲᱟ᱾ ᱨᱚᱲ ᱠᱷᱚᱱ ᱫᱚ ᱤᱧ ᱨᱚᱲᱟ᱾ ᱦᱳᱭ, ᱴᱷᱤᱠ ᱟᱨ ᱜᱮᱭᱟ᱾ ᱵᱟᱹᱲᱛᱤ ᱞᱮᱠᱟ ᱛᱤᱧ ᱪᱟᱹᱠᱨᱤ᱾ ᱟᱫᱚ ᱵᱟᱹᱲᱛᱤ ᱦᱚᱸ ᱤᱠᱟᱹ ᱠᱟᱹᱧ ᱯᱮ᱾ ᱟᱪᱪᱷᱟ, ᱟᱪᱪᱷᱟ᱾ ᱟᱫᱚ ᱠᱟᱛᱷᱟ ᱫᱚ ᱱᱚᱣᱟ ᱜᱮ, ᱟᱵᱚ ᱫᱚ ᱢᱤᱫ ᱦᱚᱲ ᱵᱟᱨ ᱦᱚᱲ ᱠᱤᱱ ᱵᱟᱹᱲᱤᱡ ᱞᱮᱠᱷᱟᱱ, ᱥᱮ ᱢᱤᱫ ᱦᱚᱲ ᱵᱟᱨ ᱦᱚᱲ ᱵᱚᱫᱱᱟᱢ ᱦᱩᱭᱩᱜ ᱠᱟᱱᱟ, ᱥᱮ ᱜᱚᱴᱟ ᱟᱹᱛᱩ ᱥᱚᱢᱟᱡᱽ ᱦᱚᱲ ᱵᱚᱫᱱᱟᱢ ᱠᱟᱱ ᱛᱟᱵᱚᱱᱟ᱾ ᱟᱹᱛᱩ ᱥᱚᱢᱟᱡᱽ᱾ ᱮᱠᱮᱱ ᱟᱹᱛᱩ ᱢᱚᱛᱚ ᱫᱚ ᱵᱟᱝ, ᱜᱚᱴᱟ ᱥᱚᱢᱟᱡᱽ᱾ ᱦᱚᱲ ᱦᱚᱯᱚᱱᱟᱜ ᱥᱚᱢᱟᱡᱽ ᱛᱤᱱ ᱢᱟᱨᱟᱝ ᱠᱟᱱ ᱛᱟᱵᱚᱱᱟ, ᱵᱟᱰᱟᱭ ᱜᱮᱭᱟ ᱵᱚᱱ ᱛᱚ᱾ ᱟᱵᱚᱣᱟᱜ ᱥᱚᱢᱟᱡᱽ ᱟᱨ ᱫᱤᱠᱩᱣᱟᱜ ᱫᱚ ᱵᱟᱝ ᱡᱩᱨᱤ ᱛᱟᱵᱚᱱᱟ᱾ ᱟᱫᱚ ᱛᱤᱱ ᱢᱟᱨᱟᱝ ᱥᱚᱢᱟᱡᱽ ᱵᱚᱰᱮ ᱱᱚᱣᱟ ᱦᱩᱭᱩᱜ ᱠᱟᱱᱟ, ᱚᱱᱟ ᱫᱚ ᱟᱵᱮᱱ ᱠᱩᱲᱤ ᱟᱨ ᱠᱚᱲᱟ ᱨᱮ᱾ ᱥᱮᱵᱮᱱ ᱥᱟᱯᱷᱟ ᱠᱮᱫᱟ ᱥᱚᱢᱟᱡᱽ? ᱱᱚᱣᱟ ᱡᱚᱵᱟᱵ ᱮᱢ ᱢᱮ ᱱᱚᱣᱟ ᱨᱮ᱾ ᱚᱱᱠᱟ ᱜᱮ ᱢᱤᱫ ᱱᱚᱡᱚᱨ ᱨᱮ ᱛᱟᱦᱮᱸ ᱠᱟᱱ ᱠᱷᱟᱱ, ᱢᱤᱫ ᱰᱟᱦᱟᱨ ᱜᱮ ᱟᱵᱮᱱ ᱫᱚᱵᱮᱱ ᱢᱤᱫ ᱠᱚᱜᱼᱟ᱾ ᱛᱤᱱ ᱢᱟᱨᱟᱝ ᱰᱟᱸᱰ ᱨᱮᱵᱮᱱ ᱵᱚᱞᱚᱭᱮᱱᱟ, ᱱᱚᱣᱟ ᱫᱚ ᱩᱪᱤᱛ ᱫᱚ ᱵᱟᱝ᱾ ᱥᱟᱞᱟ ᱢᱮᱲ ᱢᱮᱭᱟ᱾ ᱟᱢ ᱨᱚᱲ ᱢᱮ ᱢᱚᱡᱽ ᱛᱮ᱾ ᱥᱟᱞᱟ᱾ ᱜᱤᱫᱽᱨᱟᱹ ᱟᱱᱟᱜ ᱦᱚᱸ ᱞᱟᱡᱟᱣ ᱵᱟᱢ ᱵᱩᱡᱷᱟᱹᱣ ᱫᱟ? ᱦᱮᱸ? ᱚᱠᱟ ᱞᱟᱡᱟᱣ ᱛᱮᱢ ᱜᱤᱫᱽᱨᱟᱹ ᱟᱱᱟᱜ? ᱨᱚᱲ ᱵᱟᱹᱲᱛᱤᱭᱮᱫᱟᱹᱧ, ᱟᱫᱚ ᱤᱱᱠᱟᱹ ᱵᱟᱹᱧ ᱢᱮᱱᱟ᱾ ᱨᱚᱲ ᱡᱟᱹᱨᱩᱲ ᱠᱟᱱ ᱜᱮᱭᱟ᱾ ᱟᱢ ᱠᱷᱟᱹᱛᱤᱨ ᱛᱮ ᱥᱟᱱᱟᱢ ᱟᱭᱳ ᱦᱚᱲᱟᱜ ᱵᱩᱨᱩ ᱠᱚ ᱵᱚᱫᱱᱟᱢ ᱦᱩᱭᱩᱜ ᱠᱟᱱᱟ, ᱥᱮ ᱵᱟᱝ? ᱱᱚᱣᱟ ᱴᱚᱞᱟ ᱨᱮᱱ ᱵᱟᱹᱦᱩ ᱠᱩᱲᱤ ᱫᱚ ᱦᱟᱝᱠᱟᱱ ᱜᱮᱭᱟ ᱠᱚ, ᱱᱚᱝᱠᱟᱱ ᱜᱮᱭᱟ ᱠᱚ, ᱥᱮ ᱵᱟᱝ ᱦᱩᱭᱩᱜ ᱠᱟᱱᱟ ᱵᱚᱫᱱᱟᱢ? ᱛᱤᱱᱟᱹᱜ ᱰᱷᱮᱨ ᱱᱤᱛᱚᱜ ᱠᱚ ᱨᱚᱲ ᱠᱮᱫᱟ, ᱟᱭᱢᱟ ᱰᱷᱮᱨ ᱠᱚ ᱨᱚᱲ ᱠᱮᱫᱟ ᱪᱤᱨᱩ ᱴᱚᱞᱟ ᱨᱮᱭᱟᱜ᱾ ᱟᱨ ᱪᱤᱨᱩ ᱴᱚᱞᱟ ᱨᱮᱫᱚ ᱱᱩᱱᱟᱹᱜ ᱟᱸᱴ ᱯᱮ ᱴᱷᱚᱠᱟ, ᱮᱱᱛᱮ ᱴᱷᱚᱠ ᱫᱚ ᱵᱟᱝ, ᱢᱚᱡᱽ ᱟᱯᱮ᱾ ᱵᱟᱹᱦᱩ ᱠᱩᱲᱤ ᱯᱮ ᱢᱚᱡᱽ ᱜᱮᱭᱟ ᱟᱨ ᱡᱚᱛᱚ ᱠᱚ ᱢᱚᱡᱽ ᱜᱮᱭᱟ᱾ ᱪᱤᱨᱩ ᱴᱚᱞᱟ, ᱱᱚᱣᱟ ᱴᱚᱞᱟ ᱨᱮᱫᱚ ᱟᱫᱷᱟ ᱦᱚᱸ ᱵᱟᱠᱚ ᱦᱩᱭᱩᱜᱼᱟ᱾ ᱚᱱᱟᱛᱮ ᱱᱤᱭᱟᱹᱜᱤᱧ ᱢᱮᱱ ᱠᱮᱭᱟ, ᱡᱩᱫᱤ ᱥᱚᱢᱟᱡᱽ ᱛᱟᱞᱟᱨᱮ ᱛᱟᱦᱮᱱ ᱥᱟᱱᱟᱭᱮᱫ ᱯᱮ ᱠᱷᱟᱡ ᱫᱚ ᱥᱚᱢᱟᱡᱽ ᱞᱮᱠᱟ ᱪᱟᱞᱟᱜ ᱯᱮ, ᱥᱚᱢᱟᱡᱽ ᱛᱟᱞᱟᱨᱮ ᱞᱮᱠᱟ ᱵᱮᱣᱦᱟᱨ ᱯᱮ, ᱟᱨ ᱵᱟᱠᱷᱟᱡ ᱫᱚ ᱥᱚᱢᱟᱡᱽ ᱠᱷᱚᱡ ᱵᱚᱱ ᱵᱟᱨᱦᱮ᱾ ᱱᱤᱭᱟᱹ ᱨᱚᱲ ᱠᱟᱛᱮ ᱜᱤᱧ ᱢᱩᱪᱟᱹᱫ ᱮᱫᱟ᱾ ᱞᱟᱦᱟ ᱡᱟᱶᱟᱭ ᱴᱷᱮᱡ ᱜᱮ ᱛᱟᱦᱮᱱᱟ, ᱟᱯᱮ ᱢᱤᱫᱴᱮᱡ ᱵᱟᱱᱟ ᱦᱚᱲ ᱴᱷᱮᱡ ᱵᱟᱝ, ᱵᱟᱱᱟ ᱦᱚᱲ ᱴᱷᱮᱡ ᱵᱟᱭ ᱛᱟᱦᱮᱱᱟ᱾ ᱵᱟᱱᱟ ᱦᱚᱲ ᱴᱷᱮᱡ ᱵᱟᱭ ᱛᱟᱦᱮᱱᱟ᱾ ᱠᱷᱟᱹᱞᱤ ᱠᱚᱲᱟᱭ ᱰᱟᱸᱰᱚᱢ ᱵᱟᱲᱟ ᱦᱚᱪᱚ ᱠᱚᱣᱟ, ᱚᱱᱟ ᱦᱩᱭᱩᱜ ᱠᱟᱱᱟ, ᱦᱚᱲ ᱰᱟᱸᱰᱚᱢ ᱵᱟᱲᱟ ᱦᱚᱪᱚ ᱠᱚᱣᱟ᱾ ᱠᱷᱟᱹᱞᱤ ᱠᱚᱲᱟᱭ ᱰᱟᱸᱰᱚᱢ ᱵᱟᱲᱟ ᱦᱚᱪᱚ ᱠᱚᱣᱟ᱾ ᱟᱨᱦᱚᱸ ᱩᱰᱩᱠ ᱮᱱᱟ ᱵᱟᱵᱟ ᱦᱚᱲ ᱴᱷᱮᱡ ᱜᱮ, ᱟᱨ ᱢᱮᱱᱫᱟ ᱵᱟᱱᱟ ᱦᱚᱲ ᱴᱷᱮᱡ ᱜᱮ ᱛᱟᱦᱮᱱᱟ᱾ ᱵᱩᱫᱽᱫᱷᱤ ᱡᱮ ᱛᱤᱱᱟᱹᱜ ᱢᱟᱨᱟᱝ ᱵᱩᱫᱽᱫᱷᱤ ᱠᱟᱱᱟ᱾ ᱦᱮᱸ? ᱱᱚᱣᱟ ᱫᱚ ᱟᱡ ᱵᱟᱵᱟᱣᱟᱜ ᱫᱤᱞ ᱛᱮ ᱦᱳ, ᱵᱟᱯᱮ ᱵᱟᱲᱟᱭᱟ? ᱟᱫᱚ ᱚᱱᱟ ᱤᱭᱟᱹᱛᱮᱧ ᱢᱮᱱᱫᱟ, ᱟᱢ ᱡᱟᱦᱟᱸ ᱴᱷᱮᱱ ᱢᱤᱫᱴᱮᱱ ᱛᱟᱦᱮᱱ ᱛᱮᱜᱮ ᱦᱩᱭᱩᱜ ᱛᱟᱢᱟ᱾ ᱪᱤᱠᱟᱹᱛᱮ ᱵᱟᱭ ᱛᱟᱦᱮᱱᱟ? ᱪᱤᱠᱟᱹᱛᱮ ᱩᱰᱩᱠ ᱱᱟ ᱛᱚᱵᱮ ᱚᱲᱟᱜ ᱠᱷᱚᱱ? ᱛᱷᱤᱨᱩᱜ ᱯᱮ᱾ ᱟᱭᱢᱟ ᱦᱚᱲ ᱛᱷᱤᱨᱩᱜ ᱯᱮ᱾ ᱛᱷᱤᱨᱩᱜ ᱯᱮ᱾ ᱟᱯᱮ ᱠᱷᱟᱹᱞᱤ, ᱟᱯᱮ ᱢᱚᱛᱚ ᱯᱮ ᱪᱚᱜᱚ ᱵᱚᱜᱚ ᱠᱟᱱᱟ᱾ ᱪᱚᱜᱚ ᱵᱚᱜᱚ ᱨᱮ ᱡᱟᱦᱟᱱᱟᱜ ᱯᱷᱚᱭᱥᱟᱞᱟ ᱵᱟᱝ ᱦᱩᱭᱩᱜᱼᱟ᱾ ᱛᱷᱤᱨᱩᱜ ᱯᱮ, ᱪᱟ ᱧᱩ ᱯᱮ, ᱛᱷᱤᱨᱩᱜᱼᱟ ᱡᱚᱛᱚ ᱦᱟᱱᱛᱮ ᱠᱚ᱾ ᱡᱮ ᱱᱩᱭᱮ ᱢᱮᱱᱫᱟ ᱤᱧ ᱞᱟᱦᱟ ᱡᱟᱶᱟᱭ ᱴᱷᱮᱡ ᱜᱤᱧ ᱛᱟᱦᱮᱱᱟ, ᱴᱷᱤᱠ ᱜᱮᱭᱟ? ᱟᱪᱪᱷᱟ, ᱛᱚ ᱟᱸᱡᱚᱢ ᱞᱮ, ᱟᱡ ᱚᱠᱟᱭ ᱨᱚᱲ ᱟᱠᱟᱫ? ᱟᱨ ᱠᱚᱲᱟ ᱚᱠᱟ ᱥᱮᱫ ᱨᱮ ᱢᱮᱱᱟᱭᱟ? ᱮᱭ, ᱫᱟ, ᱚᱠᱟ ᱥᱮᱫ ᱮᱱᱟᱢ? ᱚᱠᱟ ᱥᱮᱫ ᱨᱮ ᱢᱮᱱᱟᱢᱟ? ᱡᱟᱶᱟᱭ ᱴᱷᱮᱱ ᱛᱟᱦᱮᱱᱟ, ᱟᱨᱦᱚᱸ ᱦᱚᱲ ᱱᱚᱝᱠᱟ, ᱱᱚᱝᱠᱟ᱾ ᱟᱨᱮ, ᱡᱟᱦᱟᱸᱭ ᱴᱷᱮᱱ ᱜᱮ ᱛᱟᱦᱮᱱᱟ ᱥᱮ ᱵᱟᱠᱚ ᱵᱟᱲᱟᱭᱟ᱾ ᱠᱩᱞᱤ ᱦᱚᱸ ᱵᱟᱯᱮ ᱠᱩᱞᱤᱭᱮᱫ ᱠᱤᱱᱟ, ᱠᱷᱟᱹᱞᱤ ᱯᱮ ᱠᱟᱹᱢᱤ ᱠᱟᱱᱟ ᱟᱹᱣᱲᱤ ᱜᱮ᱾ ᱠᱩᱞᱤ ᱠᱤᱱ ᱨᱮᱭᱟᱜ ᱡᱟᱹᱨᱩᱲ ᱠᱟᱱᱟ ᱡᱮ ᱩᱱᱤ ᱵᱚ ᱠᱩᱞᱤ ᱯᱩᱪᱷᱟᱹᱣ ᱮᱭᱟ ᱡᱮ ᱚᱠᱚᱭ ᱴᱷᱮᱱ ᱛᱟᱦᱮᱱᱟ, ᱚᱠᱚᱭ ᱴᱷᱮᱱ ᱵᱟᱭ ᱛᱟᱦᱮᱱᱟ᱾ ᱫᱚᱦᱚ ᱜᱮ ᱵᱟᱹᱧ ᱫᱚᱦᱚᱭᱟ ᱟᱨ 4 ᱞᱟᱠᱷ ᱫᱚ ᱮᱢᱟ ᱠᱟᱛᱤᱧᱟ᱾ ᱟᱨ ᱚᱱᱟ 1000 ᱴᱟᱠᱟ ᱦᱚᱸ ᱵᱟᱝ ᱠᱩᱞᱟᱹᱣ ᱠᱟᱱᱟ, ᱚᱱᱟ ᱦᱚᱸ ᱟᱨ ᱢᱟᱞᱟ ᱫᱚ ᱟᱡ ᱠᱟᱱᱟᱭ, ᱟᱹᱠᱤᱱ ᱠᱟᱱᱟ ᱠᱤᱱ, ᱜᱤᱫᱽᱨᱟᱹ ᱫᱚ ᱤᱧ ᱨᱮᱱ ᱠᱟᱱ ᱜᱮᱭᱟ᱾ ᱟᱨ ᱱᱩᱱᱟᱹᱜ ᱦᱟᱨᱟᱭᱟᱭ, ᱛᱤᱱᱟᱹᱜ ᱫᱤᱱ ᱛᱟᱲᱟᱢᱟᱭ ᱟᱨ ᱛᱤᱱᱟᱹᱜ ᱫᱤᱱ᱾ ᱟᱨ ᱚᱲᱟᱜ ᱨᱮ ᱪᱮᱫ ᱦᱚᱸ ᱵᱟᱹᱧ ᱮᱢᱟᱭᱟ, ᱟᱡ ᱛᱮᱜᱮ ᱵᱟᱹᱲᱤᱡ ᱠᱮᱫᱟ ᱱᱚᱣᱟ ᱠᱚᱫᱚ᱾ ᱤᱧ ᱫᱚ ᱵᱟᱹᱧ ᱢᱮᱛᱟ ᱠᱚ ᱡᱟᱶᱟᱭᱚᱜ ᱫᱚ ᱚᱸᱰᱮ ᱫᱚ᱾ ᱤᱧ ᱫᱚ ᱵᱟᱯᱞᱟ ᱠᱟᱛᱮᱧ ᱟᱹᱜᱩ ᱠᱟᱫᱮᱭᱟ᱾ ᱮᱭᱥᱮ ᱦᱮᱞᱮ ᱫᱚᱧ ᱵᱟᱝ ᱠᱟᱱᱟ᱾ ᱠᱷᱚᱨᱪᱟ ᱯᱷᱚᱨᱪᱟ ᱵᱚᱞᱮ ᱵᱟᱢ ᱮᱢᱚᱜᱼᱟ ᱜᱤᱫᱽᱨᱟᱹ ᱵᱟᱝ, ᱨᱩᱣᱟᱹ ᱦᱟᱹᱥᱩ ᱨᱮ? ᱪᱮᱫ ᱦᱚᱸ ᱵᱟᱹᱧ, ᱨᱩᱣᱟᱹ ᱦᱟᱹᱥᱩ ᱠᱚᱧ ᱮᱢᱚᱜ ᱜᱚᱲᱚ ᱫᱟᱲᱮᱭᱟᱜ ᱜᱮᱭᱟ, ᱢᱮᱱᱠᱷᱟᱱ ᱡᱟᱦᱟᱱᱟᱜ ᱪᱤᱠᱟᱹᱜᱼᱟ ᱛᱚᱵᱮ ᱦᱟᱛ ᱦᱚᱸᱧ ᱪᱟᱞᱟᱣ ᱫᱟᱲᱮᱭᱟᱜ ᱜᱮᱭᱟ᱾ ᱩᱱᱠᱤᱱ ᱦᱟᱛ ᱨᱮ ᱪᱤᱠᱟ ᱠᱮᱫ? ᱨᱩᱣᱟᱹᱜᱼᱟᱭ ᱪᱤᱠᱟᱹᱜᱼᱟᱭ, ᱚᱱᱟ ᱨᱮ ᱦᱚᱦᱚ ᱫᱟᱲᱮᱭᱟᱹᱧᱟ ᱠᱚ᱾ ᱟᱨ ᱡᱟᱦᱟᱸ ᱛᱤᱨᱤᱧ ᱦᱤᱡᱩᱜᱼᱟ, ᱤᱧ ᱫᱚ ᱵᱟᱹᱧ ᱪᱟᱞᱟᱜᱼᱟ ᱩᱱᱠᱩ ᱴᱷᱮᱱ ᱵᱟᱹᱲᱤᱡᱚᱜ ᱞᱟᱹᱜᱤᱫ ᱫᱚ᱾ ᱵᱚᱞᱮ ᱡᱟᱦᱟᱸᱭ ᱠᱩᱞ ᱠᱚᱣᱟ, "ᱦᱮᱸ, ᱜᱤᱫᱽᱨᱟᱹ ᱟᱹᱜᱩᱭ ᱯᱮ, ᱤᱧ ᱪᱮᱫ ᱛᱤᱧ ᱠᱤᱨᱤᱧ ᱠᱮᱫᱮ, ᱡᱚᱢ ᱦᱚᱪᱚᱭᱮ ᱯᱮ᱾" ᱢᱟ ᱛᱚᱵᱮ᱾ ᱰᱟᱸᱰᱚᱢ ᱫᱚ ᱩᱰᱩᱠ ᱪᱟᱞᱟᱣᱱᱟ, ᱪᱤᱠᱟᱹᱭ ᱫᱚᱦᱚᱭᱮᱭᱟ? ᱢᱟᱥᱮ ᱠᱩᱲᱤ ᱚᱠᱟ ᱥᱮᱫ ᱩᱰᱩᱠ ᱪᱟᱞᱟᱣ, ᱪᱤᱠᱟᱹᱭ ᱫᱚᱦᱚᱭᱮᱭᱟ? ᱟᱨ ᱫᱚ 50,000 ᱨᱮ ᱞᱟᱜᱟᱣᱱᱟ᱾ ᱚᱱᱟ ᱫᱚ ᱮᱢᱚᱜ ᱛᱮᱜᱮ ᱦᱩᱭᱩᱜ ᱛᱟᱭᱟ᱾ ᱛᱤᱱᱟᱹᱜ ᱠᱷᱚᱨᱪᱟᱣ ᱠᱟᱱᱟ? ᱤᱧ ᱦᱚᱸ ᱡᱚᱜᱽ ᱢᱟᱺᱡᱷᱤ ᱠᱟᱱ ᱜᱮᱭᱟ, ᱡᱚᱜᱽ ᱢᱟᱺᱡᱷᱤ ᱫᱚ᱾ ᱮᱱᱛᱮ ᱪᱮᱫᱟᱜ ᱵᱟᱯᱞᱟ ᱨᱮᱫᱚ ᱵᱟᱲᱟᱭ ᱜᱮᱭᱟ ᱯᱮ ᱡᱚᱛᱚ ᱦᱚᱲ ᱜᱮ ᱟᱹᱰᱤ ᱰᱷᱮᱨ ᱠᱷᱚᱨᱪᱟᱜ ᱠᱟᱱᱟ᱾ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱦᱚᱸ ᱵᱟᱯᱞᱟ ᱨᱮ ᱵᱟᱯᱞᱟ ᱞᱟᱜᱟᱣ ᱟᱠᱟᱫ ᱦᱚᱲ ᱫᱚ ᱰᱟᱸᱰᱚᱢ ᱠᱟᱱᱟ᱾ ᱟᱥᱟ ᱫᱚ ᱡᱟᱢᱟ ᱛᱮᱜᱮ ᱦᱩᱭᱩᱜ ᱛᱟᱠᱚᱣᱟ᱾ 50,000 ᱫᱚ ᱛᱩᱨᱟᱹᱛ ᱡᱟᱢᱟ ᱦᱩᱭᱩᱜ ᱛᱟᱠᱚᱣᱟ᱾ ᱡᱟᱢᱟ ᱛᱮᱜᱮ ᱦᱩᱭᱩᱜᱼᱟ᱾ ᱫᱮᱱ ᱛᱚᱵᱮ ᱞᱟᱲᱟᱭ ᱯᱮ᱾ ᱞᱟᱲᱟᱭ ᱯᱮ, ᱯᱚᱭᱥᱟ ᱠᱟᱹᱴᱤᱡ᱾ ᱟᱨ ᱚᱱᱟ ᱫᱚᱠᱚ ᱠᱟᱴ ᱪᱷᱟᱲ ᱠᱮᱫᱟ 50,000᱾ ᱟᱨ ᱚᱠᱟ ᱵᱟᱯᱞᱟ ᱨᱮ ᱠᱷᱚᱨᱪᱟᱣ ᱠᱟᱱᱟ, ᱚᱱᱟ ᱫᱚ ᱤᱱᱟᱹᱜ ᱜᱮ, 4 ᱞᱟᱠᱷ ᱜᱮ ᱞᱟᱜᱟᱜᱼᱟ᱾ ᱚᱱᱟ ᱫᱚ ᱵᱟᱠᱚ ᱠᱟᱴ ᱪᱷᱟᱲ ᱫᱟᱲᱮᱭᱟᱜ ᱠᱟᱱᱟ᱾ ᱪᱮᱫᱟᱜ ᱥᱮ ᱩᱱᱠᱩ ᱠᱚ ᱵᱟᱠᱚ ᱠᱟᱴ ᱪᱷᱟᱲ ᱫᱟᱲᱮᱭᱟᱜ ᱠᱟᱱᱟ ᱚᱱᱟ ᱚᱠᱟ ᱵᱟᱯᱞᱟ ᱠᱷᱚᱨᱪᱟ᱾ ᱟᱨ ᱰᱟᱸᱰᱚᱢ ᱯᱚᱭᱥᱟ ᱫᱚᱠᱚ ᱠᱟᱴ ᱪᱷᱟᱲ ᱠᱟᱱᱟ᱾ ᱢᱮᱱ ᱠᱮᱫᱟ ᱵᱚᱞᱮ 50,000 ᱠᱚᱲᱟ ᱰᱟᱸᱰᱚᱢ ᱠᱚᱲᱟ᱾ ᱥᱟᱹᱨᱤ ᱠᱟᱛᱷᱟ ᱢᱟ ᱵᱟᱱᱟᱨ ᱦᱚᱲ ᱜᱮ ᱠᱩᱢᱵᱽᱲᱩ ᱢᱟᱵᱮᱱ ᱠᱩᱢᱵᱽᱲᱩ ᱠᱟᱱ ᱜᱮ᱾ ᱥᱟᱹᱨᱤᱭᱟᱜ ᱠᱟᱛᱷᱟ ᱵᱟᱵᱮᱱ ᱞᱟᱹᱭᱫᱟ ᱵᱟᱱᱟᱨ ᱦᱚᱲ ᱜᱮ᱾ ᱡᱮ ᱟᱵᱮᱱ ᱚᱠᱟ ᱞᱮᱠᱟ ᱛᱮᱵᱮᱱ ᱟᱹᱲᱤᱡ ᱠᱟᱱᱟ, ᱟᱹᱲᱤᱡ ᱠᱟᱛᱷᱟ ᱜᱮᱪᱚ ᱵᱟᱵᱮᱱ ᱞᱟᱹᱭ ᱠᱟᱜ᱾ ᱵᱟᱝ ᱫᱚ ᱠᱩᱲᱤ ᱴᱷᱮᱱ ᱟᱹᱲᱤᱡ ᱦᱚᱪᱚ ᱠᱟᱱᱟ ᱟᱢ, ᱵᱟᱝ ᱫᱚ ᱠᱚᱲᱟ ᱴᱷᱮᱱ ᱟᱹᱲᱤᱡ ᱦᱚᱪᱚ ᱠᱟᱱᱟ ᱠᱩᱲᱤ᱾ ᱦᱚᱞᱫᱤᱭᱟ, ᱵᱷᱟᱲᱟ ᱨᱮᱵᱮᱱ ᱥᱤᱸᱫᱩᱨᱚᱜᱼᱟ᱾ ᱞᱟᱹᱭ ᱜᱮ ᱵᱟᱵᱮᱱ ᱞᱟᱹᱭ ᱫᱟ ᱡᱮ ᱚᱠᱚᱭᱴᱟᱜ ᱴᱷᱮᱱ ᱵᱮᱱ ᱟᱹᱲᱤᱡ ᱦᱚᱪᱚ ᱠᱟᱱᱟ, ᱠᱩᱲᱤ ᱟᱹᱲᱤᱡ ᱦᱚᱪᱚ ᱠᱟᱱᱟ ᱥᱮ ᱠᱚᱲᱟ ᱟᱹᱲᱤᱡ ᱦᱚᱪᱚ ᱠᱟᱱᱟ? ᱦᱮᱸ? ᱟᱨ ᱚᱱᱟ ᱤᱭᱟᱹ ᱛᱮᱜᱮ ᱟᱵᱮᱱᱟᱜ ᱛᱚᱵᱮ ᱞᱤᱧ ᱢᱮᱱᱫᱟ, ᱵᱟᱹᱧ ᱛᱟᱦᱮᱱᱟ ᱩᱱᱤ ᱴᱷᱮᱡ ᱦᱚᱸ᱾ ᱟᱫᱚ ᱚᱱᱟ ᱤᱭᱟᱹᱛᱮ ᱤᱧ ᱫᱩᱧ ᱢᱮᱱᱫᱟ, ᱠᱩᱲᱤ ᱦᱚᱸ ᱵᱟᱭ ᱵᱟᱧᱪᱟᱜᱼᱟ, ᱡᱮ ᱟᱹᱰᱤ ᱢᱟᱨᱟᱝ ᱠᱩᱢᱵᱽᱲᱩ ᱠᱟᱱ ᱜᱮᱭᱟ᱾ ᱟᱨ ᱡᱮ ᱟᱢ ᱩᱠᱩ ᱩᱠᱩ ᱛᱮᱢ ᱠᱟᱹᱢᱤ ᱠᱟᱱᱟ, ᱟᱢᱨᱮᱱ ᱵᱟᱵᱟ ᱦᱚᱸ ᱵᱟᱨᱦᱮ ᱪᱟᱞᱟᱣ ᱠᱟᱱᱟ, ᱛᱤᱱᱟᱹᱜ ᱰᱷᱮᱨ ᱴᱟᱠᱟᱭ ᱟᱹᱜᱩᱣᱟᱫ ᱢᱮᱭᱟ, ᱥᱮᱨᱮᱧ ᱨᱮᱢ ᱟᱸᱡᱚᱢ ᱠᱟᱜ ᱥᱮ ᱵᱟᱝ, ᱛᱤᱱᱟᱹᱜ ᱰᱷᱮᱨ ᱴᱟᱠᱟ ᱵᱟᱵᱟ ᱦᱚᱲᱮ ᱟᱹᱜᱩᱭᱮᱫᱟ᱾ ᱟᱨ ᱟᱢᱮ ᱡᱤᱢᱟᱹᱣᱟᱢ ᱠᱟᱱᱟ, ᱟᱨ ᱟᱢ ᱵᱟᱨᱦᱮ ᱛᱮᱢ ᱤᱫᱤᱭᱮᱫᱟ ᱪᱤᱠᱟᱹᱛᱮ? ᱩᱱᱟᱹᱜ ᱢᱚᱡᱽ ᱞᱮ ᱵᱩᱡᱷᱟᱹᱣ ᱟᱵᱮᱱ ᱠᱟᱱᱟ, ᱵᱟᱹᱦᱩ ᱠᱩᱲᱤ ᱠᱟᱱᱟᱭ ᱟᱢ, ᱟᱨ ᱟᱢ ᱠᱚᱲᱟ ᱠᱟᱱᱟ᱾ ᱮᱱᱟᱱ ᱠᱷᱚᱱ ᱤᱧ ᱨᱚᱲ ᱮᱫᱟ, ᱦᱮᱸᱫᱟ ᱵᱮᱴᱟ, ᱱᱚᱝᱠᱟᱱ ᱵᱟᱹᱦᱩ ᱠᱩᱲᱤ ᱜᱮ ᱟᱨ ᱮᱴᱟᱜ ᱠᱚᱫᱚ ᱵᱟᱠᱚ ᱧᱟᱢᱚᱜᱼᱟ᱾ ᱦᱮᱸ? ᱢᱟ ᱛᱚᱵᱮ, ᱚᱱᱟ ᱛᱚᱵᱮ ᱫᱮᱱ᱾ ᱦᱮᱸ, ᱢᱟ᱾